ᱡᱚᱱ ᱡᱟᱹᱛᱤ ᱠᱚ ᱨᱮᱭᱟᱜ᱾ ᱡᱚᱱ ᱡᱟᱹᱛᱤ ᱫᱟᱲᱮᱭᱟᱜ ᱠᱚ ᱵᱤᱴᱞᱟᱹᱦᱟ ᱦᱚᱲ ᱫᱚ ᱠᱩᱨᱩᱢᱩᱴᱩ ᱠᱟᱛᱮ ᱠᱚ ᱠᱩᱞᱟᱹᱣ ᱡᱩᱲᱟᱹᱣᱟ, ᱡᱟᱦᱟᱸ ᱞᱮᱠᱟ ᱛᱮᱠᱚ ᱯᱮᱲᱟ ᱛᱟᱞᱟ ᱡᱩᱲᱟᱹᱣ ᱠᱟᱛᱮ ᱟᱛᱳ ᱢᱟᱹᱡᱷᱤ ᱠᱚ ᱞᱟᱹᱭ ᱟᱭᱟ, ᱩᱱᱤ ᱫᱚ ᱯᱟᱨᱜᱟᱱᱟᱭ ᱞᱟᱹᱭ ᱟᱭᱟ᱾ ᱩᱱᱤ ᱫᱚ ᱯᱟᱨᱜᱟᱱᱟ ᱫᱚ 12 ᱫᱤᱥᱚᱢ ᱨᱮᱱ ᱯᱟᱨᱜᱟᱱᱟ ᱠᱚᱭ ᱞᱟᱹᱭ ᱟᱠᱚᱣᱟ᱾ ᱱᱮᱰᱟ ᱫᱤᱱ ᱨᱮ ᱚᱱᱟ ᱟᱛᱳ ᱨᱮᱠᱚ ᱡᱟᱨᱣᱟᱜᱼᱟ, ᱵᱟᱨᱦᱮ ᱨᱮᱠᱚ ᱰᱟᱵᱟ ᱢᱟᱨᱟᱜᱼᱟ᱾ ᱵᱤᱴᱞᱟᱹᱦᱟ ᱦᱚᱲ ᱫᱚ ᱥᱩᱠᱨᱤ ᱠᱚ ᱢᱮᱨᱚᱢ ᱠᱚ ᱜᱚᱡ ᱠᱟᱛᱮ ᱢᱟᱨᱟᱝ ᱚᱠᱚᱡ ᱠᱚ ᱵᱷᱚᱡᱟ, ᱛᱚᱭᱱᱟ ᱛᱮᱱᱟ᱾ ᱠᱷᱟᱱ ᱜᱮ ᱵᱤᱴᱞᱟᱹᱦᱟ ᱦᱚᱲ ᱫᱚ ᱞᱚᱴᱟ ᱫᱟᱜ ᱟᱱᱛᱮ ᱠᱩᱞᱦᱤ ᱢᱩᱪᱟᱹᱫ ᱛᱮᱭ ᱪᱟᱞᱟᱜᱼᱟ᱾ ᱚᱸᱰᱮ ᱫᱚ ᱜᱚᱞᱟ ᱜᱟᱢᱪᱷᱟ ᱟᱱᱛᱮ ᱞᱚᱴᱟ ᱫᱟᱜ ᱵᱟᱱᱟᱨ ᱛᱤ ᱛᱮ ᱥᱤᱯᱤᱧ ᱠᱟ ᱡᱚᱲᱦᱟᱫ ᱠᱟᱛᱮ ᱮ ᱛᱤᱸᱜᱩ ᱟᱠᱟᱱᱟ ᱟᱨ ᱟᱹᱰᱤ ᱵᱟᱹᱯᱩᱲᱤᱡ ᱮ ᱧᱮᱞᱚᱜ ᱠᱟᱱᱟ᱾ ᱠᱷᱟᱱ ᱜᱮ ᱢᱩᱨᱩᱵᱤ ᱯᱟᱨᱜᱟᱱᱟ, ᱫᱤᱥᱚᱢ ᱯᱟᱨᱜᱟᱱᱟ ᱠᱚ ᱢᱟᱹᱯᱟᱹᱧᱡᱷᱤ ᱠᱚᱭ ᱢᱮᱛᱟ ᱠᱚᱣᱟ, "ᱫᱮᱞᱟ ᱵᱚᱱ ᱡᱤᱣᱤ ᱵᱚᱱ ᱨᱟᱲᱮᱡ ᱠᱟᱛᱟᱭᱟ, ᱟᱹᱰᱤ ᱫᱟᱭᱟᱭ ᱧᱮᱞᱚᱜ ᱠᱟᱱᱟ᱾" ᱟᱫᱚ ᱩᱱᱤ ᱵᱤᱴᱞᱟᱹᱦᱟ ᱦᱚᱲ ᱴᱷᱮᱱᱮ ᱟᱹᱭᱩᱨ ᱤᱫᱤ ᱠᱚᱣᱟ᱾ ᱥᱩᱨ ᱮᱱᱟ ᱠᱚ᱾ ᱩᱱᱨᱮ ᱩᱱᱤ ᱵᱤᱴᱞᱟᱹᱦᱟ ᱦᱚᱲ ᱥᱤᱧ ᱵᱚᱸᱜᱟ ᱥᱮᱵᱟ ᱠᱟᱛᱮ ᱩᱱᱠᱩᱭ ᱢᱮᱛᱟ ᱠᱚᱣᱟ, "ᱮ ᱵᱟᱵᱟ, ᱟᱹᱰᱤ ᱵᱟᱹᱲᱤᱡ ᱤᱧ ᱠᱟᱹᱭ ᱟᱠᱟᱫᱼᱟ, ᱜᱷᱟᱹᱴᱤᱧ ᱢᱟᱱᱟᱣᱮᱫᱼᱟ, ᱢᱟ ᱫᱟᱭᱟ ᱟᱹᱧ ᱯᱮ᱾" ᱩᱱᱨᱮ ᱢᱩᱨᱩᱵᱤ ᱯᱟᱨᱜᱟᱱᱟ, ᱥᱮᱫᱟᱭ ᱫᱚ ᱚᱱᱟ ᱫᱚ ᱢᱩᱨᱢᱩ ᱦᱚᱲ ᱠᱚᱣᱟᱜ ᱦᱤᱠᱮ ᱛᱟᱦᱮᱸ ᱠᱟᱱᱟ, ᱞᱚᱴᱟ ᱫᱟᱜ ᱵᱤᱴᱞᱟᱹᱦᱟ ᱦᱚᱲᱟᱜ ᱛᱤ ᱠᱷᱚᱱ ᱟᱛᱟᱝ ᱠᱟᱛᱮ ᱥᱤᱧ ᱵᱚᱸᱜᱟ ᱥᱮᱵᱟᱣᱟᱭ ᱛᱮ ᱵᱤᱴᱞᱟᱹᱦᱟ ᱦᱚᱲᱮ ᱢᱮᱛᱟᱭᱟ, "ᱜᱷᱟᱹᱴᱮᱢ ᱢᱟᱱᱟᱣ ᱟᱠᱟᱫ ᱛᱮ ᱚᱱᱟ ᱠᱚ ᱡᱚᱛᱚ ᱟᱞᱮ ᱜᱮ ᱦᱟᱛᱟᱣ ᱠᱮᱫ ᱜᱚᱜ ᱮᱫ ᱛᱟᱢᱟᱞᱮ᱾" ᱟᱫᱚ ᱠᱟᱹᱴᱤᱡ ᱛᱟᱞᱟᱝ ᱫᱟᱜ ᱛᱮ ᱦᱩᱛᱩᱢ ᱠᱟᱛᱮ ᱩᱱᱠᱩ ᱫᱚᱥᱨᱟ ᱠᱚᱭ ᱮᱢ ᱤᱫᱤᱭᱟᱠᱚᱣᱟ᱾ ᱡᱚᱛᱚ ᱢᱩᱠᱷᱤᱭᱟᱹ ᱢᱩᱠᱷᱤᱭᱟᱹ ᱦᱚᱲ ᱚᱱᱟ ᱞᱚᱴᱟ ᱫᱟᱜ ᱛᱮᱠᱚ ᱦᱩᱛᱩᱢᱚᱜᱼᱟ᱾ ᱠᱷᱟᱱ ᱜᱮ ᱟᱛᱳ ᱛᱮᱠᱚ ᱵᱚᱞᱚᱭᱮᱱᱟ᱾ ᱚᱸᱰᱮ ᱟᱡᱟᱜ ᱨᱟᱪᱟᱨᱮ ᱩᱱᱤ ᱦᱚᱲ ᱫᱚ ᱡᱚᱛᱚ ᱢᱩᱠᱷᱤᱭᱟᱹ ᱦᱚᱲ ᱡᱟᱸᱜᱟᱭ ᱟᱹᱵᱩᱜ ᱠᱚᱣᱟ᱾ ᱟᱹᱵᱩᱜ ᱠᱟᱛᱮ ᱡᱚᱢ ᱞᱟᱹᱜᱤᱫ ᱯᱟᱱᱛᱤ ᱯᱟᱱᱛᱤ ᱠᱚ ᱫᱩᱲᱩᱵᱼᱟ᱾ ᱩᱱᱤ ᱦᱚᱲ ᱫᱚ ᱯᱟᱛᱲᱟ ᱨᱮ ᱫᱟᱠᱟᱭ ᱩᱵ ᱤᱫᱤᱭᱟᱠᱚᱣᱟ, ᱫᱟᱜ ᱮ ᱤᱨᱪᱤ ᱟᱛᱟᱠᱚᱣᱟ, ᱩᱛᱩᱭ ᱮᱢ ᱤᱫᱤᱭᱟᱠᱚᱣᱟ ᱟᱨ ᱯᱟᱨᱜᱟᱱᱟ ᱠᱚ 5-5 ᱴᱟᱠᱟ ᱠᱟᱛᱮ ᱟᱨ ᱢᱟᱹᱯᱟᱹᱧᱡᱤ ᱠᱚ 1-1 ᱴᱟᱠᱟ ᱠᱟᱛᱮ ᱟᱨ ᱟᱛᱳ ᱢᱟᱹᱡᱷᱤ ᱦᱚᱸ 5 ᱴᱟᱠᱟᱭ ᱫᱚᱦᱚᱣᱟᱭᱟ᱾ ᱟᱫᱚ ᱠᱚ ᱡᱚᱢᱟ᱾ ᱡᱚᱢ ᱠᱟᱛᱮ ᱢᱩᱨᱩᱵᱤ ᱯᱟᱨᱜᱟᱱᱟ ᱫᱤᱥᱚᱢ ᱦᱚᱲᱮ ᱢᱮᱛᱟ ᱠᱚᱣᱟ, "ᱛᱤᱦᱤᱧ ᱠᱷᱚᱱ ᱱᱩᱭ ᱦᱚᱲ ᱵᱚᱱ ᱯᱮᱲᱟ ᱛᱟᱞᱟ ᱠᱮᱫᱮᱭᱟ, ᱪᱷᱩᱛ ᱢᱩᱠᱩᱛ ᱥᱟᱱᱟᱢ ᱢᱮᱴᱟᱣ ᱮᱱᱟ᱾ ᱟᱫᱚ ᱛᱤᱦᱤᱧ ᱠᱷᱚᱱ ᱢᱤᱫ ᱵᱟᱥᱱᱟ ᱫᱟᱜ ᱦᱚᱸᱵᱚᱱ ᱧᱩᱭ ᱛᱟᱭᱟ, ᱥᱮ ᱢᱤᱫ ᱪᱤᱞᱤᱝ ᱛᱷᱟᱢᱟᱠᱩᱨ ᱦᱚᱸᱵᱚᱱ ᱧᱩᱭ ᱛᱟᱭᱟ, ᱦᱚᱯᱚᱱ ᱮᱨᱟ ᱦᱚᱸᱵᱚᱱ ᱜᱚᱝᱮᱭᱟ, ᱦᱚᱯᱚᱱ ᱮᱨᱟ ᱦᱚᱸᱵᱚᱱ ᱤᱫᱤ ᱠᱚᱛᱟᱭᱟ᱾ ᱥᱩᱫ ᱫᱟᱜ ᱰᱟᱹᱰᱤ ᱫᱟᱜ ᱞᱮᱠᱟ ᱥᱟᱱᱟᱢ ᱵᱚᱱ ᱯᱷᱟᱹᱨᱭᱟᱹ ᱯᱟᱹᱴᱤ ᱠᱮᱫᱼᱟ᱾ ᱛᱤᱦᱤᱧ ᱠᱷᱚᱱ ᱱᱚᱣᱟ ᱠᱟᱛᱷᱟ ᱚᱛᱮ ᱵᱚᱞᱮ ᱠᱚ ᱨᱚᱲᱟ ᱥᱮ ᱠᱚ ᱚᱠᱛᱟᱣᱟ, ᱩᱱᱤ ᱥᱚ ᱴᱟᱠᱟ ᱥᱚ ᱯᱩᱛᱨᱤ ᱠᱩᱴᱩᱢ ᱰᱟᱸᱰ ᱵᱚᱱ ᱟᱹᱜᱩᱭᱟ᱾ ᱩᱱᱨᱮ ᱜᱟᱰᱟ ᱞᱟᱠᱟᱛᱮ ᱜᱩᱨᱤᱡ ᱰᱩᱸᱵᱩᱜ ᱠᱚ ᱛᱚᱯᱟᱭᱟ ᱟᱨ ᱫᱷᱤᱨᱤ ᱛᱮᱠᱚ ᱛᱮᱱᱟ᱾ ᱟᱫᱚ ᱠᱚ ᱡᱚᱦᱟᱨ ᱵᱟᱲᱟ ᱠᱟᱛᱮ ᱠᱚ ᱟᱯᱟᱱ ᱟᱹᱯᱤᱱᱚᱜᱼᱟ᱾ ᱡᱚᱦᱟᱨ ᱥᱟᱱᱟᱢ ᱜᱮ᱾ ᱠᱟᱹᱦᱱᱤ ᱢᱚᱡᱽ ᱵᱚᱱ ᱟᱸᱡᱚᱢ ᱠᱮᱫ ᱠᱷᱟᱱ ᱫᱟᱭᱟ ᱠᱟᱛᱮ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨᱦᱚᱸ ᱱᱚᱝᱠᱟᱱ ᱠᱟᱹᱦᱱᱤ ᱟᱸᱡᱚᱢ ᱞᱟᱹᱜᱤᱫ ᱡᱩᱫᱤ ᱟᱵᱚ ᱵᱚᱱ ᱱᱟᱣᱟ ᱜᱮ ᱠᱷᱟᱱ ᱪᱮᱱᱮᱞ ᱨᱮ ᱥᱟᱵᱥᱠᱨᱟᱭᱤᱵ ᱛᱟᱵᱚᱱ ᱯᱮ᱾ ᱡᱚᱦᱟᱨ ᱜᱮ᱾